ᱵᱟᱵᱩ ᱧᱮᱞᱮ ᱫᱮ, ᱟᱹᱰᱤ ᱩᱯᱤ ᱛᱮ ᱧᱟᱢ ᱠᱟᱱᱟ ᱪᱮ? ᱯᱩᱨᱟᱹ ᱪᱟᱸᱫᱚ ᱦᱟᱹᱥᱩᱨ ᱥᱮᱱ ᱯᱟᱜᱚ ᱠᱷᱟᱨᱟᱯ ᱟᱠᱟᱱᱟ, ᱫᱟᱜ ᱜᱮᱭᱟ ᱱᱟᱦᱟᱜ ᱯᱟᱞᱮᱱ, ᱥᱚᱠᱛᱚ ᱦᱚᱭ ᱨᱟᱫᱟᱲ ᱨᱟᱫᱟᱲ᱾ ᱚᱵᱚᱥᱛᱟ ᱠᱷᱟᱨᱟᱯ ᱪᱟᱵᱟ ᱠᱟᱱᱟ᱾ ᱯᱟᱜᱚ ᱠᱷᱟᱨᱟᱯ ᱞᱮᱱᱟ, ᱠᱟᱨᱮᱱᱴ ᱠᱟᱴ ᱞᱮᱱ ᱛᱟᱦᱮᱸᱫ, ᱱᱤᱛᱚᱜ ᱟᱨ ᱫᱚᱦᱲᱟ ᱨᱩᱣᱟᱹᱲ ᱠᱟᱱᱟ᱾ ᱵᱮᱥ ᱫᱷᱟᱨᱟ ᱨᱮᱭᱟᱲ ᱵᱩᱡᱷᱟᱹᱜ ᱠᱟᱱᱟ, ᱵᱟᱠᱷᱟᱱ ᱟᱹᱰᱤ ᱠᱷᱟᱨᱟᱯ ᱩᱫᱽᱜᱟᱹᱨ ᱵᱩᱡᱷᱟᱹᱜ ᱠᱟᱱ ᱛᱟᱦᱮᱸᱱ᱾ ᱫᱟᱜ ᱯᱟᱜᱚ, ᱯᱩᱨᱟᱹ ᱯᱟᱜᱚ ᱠᱷᱟᱨᱟᱯ ᱞᱮᱱᱟ ᱥᱮ, ᱫᱟᱜᱟ ᱫᱟᱜᱟ ᱢᱮᱱᱛᱮ ᱵᱩᱡᱷᱟᱹᱜ ᱠᱟᱱ ᱛᱟᱦᱮᱸᱱ᱾ ᱱᱤᱛᱚᱜ ᱫᱟᱜ ᱫᱚ ᱵᱟᱭ ᱫᱟᱜᱟ, ᱦᱚᱭ ᱠᱮᱜᱼᱟ ᱥᱚᱠᱛᱚ, ᱱᱟᱥᱮ ᱠᱟᱨᱮᱱᱴ ᱠᱟᱴ ᱞᱮᱱ ᱛᱟᱦᱮᱸᱱ᱾ ᱱᱤᱛᱚᱜ ᱟᱨ ᱫᱚᱦᱲᱟ ᱵᱟᱨᱦᱮ ᱥᱮᱫ ᱠᱚ ᱜᱤᱫᱽᱨᱟᱹ ᱯᱩᱨᱟᱹ ᱞᱟᱹᱰᱩ ᱯᱚᱴᱟ ᱮᱱᱮᱡ ᱨᱮ ᱯᱩᱨᱟᱹ ᱵᱤᱡᱤ ᱨᱮ ᱢᱮᱱᱟᱜ ᱠᱚᱣᱟ᱾ ᱟᱨ ᱛᱮᱦᱮᱧ ᱦᱚᱸ ᱟᱨ ᱫᱚᱦᱲᱟ ᱵᱚ ᱪᱟᱞᱟᱜᱼᱟ JPL match ᱧᱮᱞ᱾ ᱛᱮᱦᱮᱧ ᱫᱚ ᱱᱟᱦᱟᱜ ᱠᱳᱣᱟᱞᱤᱯᱷᱟᱭ, ᱛᱟᱨᱟ ᱴᱤᱢ ᱠᱚ ᱠᱳᱣᱟᱞᱤᱯᱷᱟᱭᱚᱜᱼᱟ ᱯᱞᱮ ᱚᱯᱷ ᱵᱟᱠᱷᱨᱟ ᱛᱮ᱾ ᱧᱮᱞ ᱠᱚᱣᱟ ᱵᱚ ᱚᱠᱚᱭ ᱠᱚ ᱠᱳᱣᱟᱞᱤᱯᱷᱟᱭᱚᱜ ᱠᱟᱱᱟ ᱯᱞᱮ ᱚᱯᱷ ᱵᱟᱠᱷᱨᱟ ᱛᱮ᱾ ᱞᱟᱜᱽᱵᱷᱟᱜᱽ ᱵᱟᱨᱭᱟ ᱴᱤᱢ ᱱᱟᱦᱟᱜ ᱛᱮᱦᱮᱧ ᱠᱤᱱ ᱠᱳᱣᱟᱞᱤᱯᱷᱟᱭᱚᱜᱼᱟ᱾ ᱵᱟᱦᱨᱮ ᱥᱮᱫ ᱨᱮ ᱥᱤᱛᱩᱝ ᱮᱜᱼᱟ ᱥᱚᱠᱛᱚ, ᱟᱨ ᱱᱩᱠᱩ ᱱᱚᱰᱮ ᱚᱲᱟᱜ ᱵᱷᱤᱛᱤᱨ ᱨᱮᱜᱮ ᱯᱩᱨᱟᱹ ᱵᱤᱡᱤ ᱨᱮ ᱱᱚᱰᱮ ᱢᱮᱱᱟᱜ ᱠᱚᱣᱟ ᱜᱤᱫᱽᱨᱟᱹ ᱞᱟᱹᱰᱩ ᱯᱚᱴᱟ ᱮᱱᱮᱡ ᱨᱮ ᱴᱟᱭᱤᱢ ᱯᱟᱥ ᱮᱫᱟ ᱠᱚ᱾ ᱪᱟᱨ, ᱮᱠ, ᱫᱩᱭ, ᱛᱤᱱ, ᱪᱟᱨ, ᱮᱠᱷᱮᱱ ᱱᱚᱰᱮ ᱢᱮᱱᱟᱜ ᱠᱚᱣᱟ ᱡᱤᱭᱟᱨᱤ ᱜᱤᱫᱽᱨᱟᱹ ᱠᱚ᱾ ᱪᱮᱫ ᱮᱢ ᱧᱮᱞᱟ? ᱚᱠᱚᱭ ᱫᱟᱲᱮᱭᱟᱜ ᱠᱟᱱᱟ ᱛᱟᱯᱮ? ᱯᱩᱨᱟᱹ ᱯᱟᱜᱚ ᱠᱷᱟᱨᱟᱯ ᱞᱮᱱᱟ, ᱪᱮᱠᱟ ᱩᱱᱟᱹᱜ ᱡᱟᱹᱯᱤᱫ ᱠᱟᱛᱮ ᱱᱤᱛᱚᱜ ᱜᱮ ᱦᱤᱡᱩᱜ ᱠᱟᱱᱟᱭ ᱵᱮᱨᱮᱫ ᱠᱟᱛᱮ᱾ ᱟᱞᱮ ᱥᱮᱫ ᱢᱟ ᱱᱚᱝᱠᱟ, ᱟᱨ ᱟᱯᱮ ᱥᱮᱫ ᱱᱚᱝᱠᱟ ᱞᱮᱠᱟ, ᱟᱨ ᱪᱮᱫ ᱠᱚᱯᱮ ᱪᱤᱠᱟᱹᱭᱮᱫᱼᱟ, ᱟᱨ ᱪᱮᱫ ᱞᱮᱠᱟ ᱢᱮᱱᱟᱜ ᱯᱮᱭᱟ, ᱠᱚᱢᱮᱱᱴ ᱨᱮ ᱞᱟᱹᱭ ᱛᱟᱵᱚᱱ ᱯᱮ᱾